ᱦᱟᱭ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱜᱮ ᱢᱳᱥᱴ welcome. ᱛᱚ ᱜᱟᱭᱤᱥ, ᱛᱮᱦᱮᱧ ᱟᱯᱮ ᱠᱚ ᱞᱟᱹᱜᱤᱫ ᱟᱨ ᱢᱤᱫᱴᱟᱝ ᱱᱤᱭᱩᱡᱮᱵᱚᱞ ᱵᱚᱞᱚ, ᱟᱯᱰᱮᱴ ᱵᱚᱞᱚ ᱵᱷᱤᱰᱤᱭᱳᱧ ᱟᱹᱜᱩ ᱠᱟᱫᱟ᱾ ᱟᱹᱰᱤ ᱜᱟᱱ ᱜᱮ ᱠᱟᱹᱢᱤ ᱨᱮ ᱞᱟᱜᱟᱜ ᱛᱟᱯᱮᱭᱟ᱾ ᱟᱯᱮ ᱡᱩᱫᱤ ᱡᱟᱦᱟᱸᱭ ᱠᱚ ᱨᱮᱞᱣᱮ ᱜᱨᱩᱯ ᱰᱤ ᱨᱮᱱᱟᱜ ᱯᱷᱨᱚᱢ ᱯᱷᱤᱞᱟᱯ ᱮᱫᱼᱟ ᱯᱮ, ᱜᱚᱵᱷᱚᱨᱢᱮᱱᱴ ᱱᱚᱠᱨᱤ ᱞᱟᱹᱜᱤᱫ ᱥᱮ ᱜᱚᱵᱷᱚᱨᱢᱮᱱᱴ ᱪᱟᱹᱠᱨᱤ ᱞᱟᱹᱜᱤᱫ ᱛᱮ ᱡᱩᱫᱤ ᱯᱟᱲᱦᱟᱜ ᱠᱟᱱ ᱠᱷᱟᱱ ᱯᱮ, ᱱᱚᱣᱟ ᱵᱷᱤᱰᱤᱭᱳᱴᱟ ᱟᱯᱮ ᱠᱚ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ᱾ ᱛᱚ ᱱᱤᱛᱚᱜ NTPC ᱨᱮᱱᱟᱜ ᱯᱷᱨᱚᱢ ᱯᱷᱤᱞᱟᱯ ᱠᱚ ᱦᱩᱭ ᱠᱟᱱᱟ, ᱚᱱᱟ ᱨᱮᱱᱟᱜ ᱮᱠᱡᱟᱢ ᱦᱚᱸ ᱦᱩᱭᱩᱜ ᱞᱟᱹᱜᱤᱫᱚᱜ᱾ ᱟᱨᱚ ᱱᱤᱭᱟᱹ ᱴᱟᱭᱤᱢ ᱨᱮᱞᱣᱮ ᱜᱨᱩᱯ ᱰᱤ ᱨᱮᱱᱟᱜ ᱢᱟᱱᱮ ᱵᱷᱮᱠᱮᱱᱥᱤ ᱩᱰᱩᱠᱚᱜ ᱠᱟᱱᱟ, ᱯᱷᱨᱚᱢ ᱯᱷᱤᱞᱟᱯᱚᱜᱼᱟ᱾ ᱛᱚ ᱚᱱᱟ ᱰᱮᱴ ᱦᱚᱸ ᱟᱹᱣᱨᱤ ᱡᱟᱱᱟᱣ ᱟᱠᱚ, ᱛᱚᱵᱮ ᱚᱱᱟ ᱦᱤᱡᱩᱜ ᱠᱟᱱ ᱫᱤᱱ ᱨᱮ ᱡᱟᱱᱟᱣ ᱟᱠᱚ, ᱨᱮᱞᱣᱮ ᱠᱷᱚᱱᱟᱜ ᱡᱟᱱᱟᱣ ᱟᱠᱟᱫᱟ ᱠᱚ, NTPC ᱠᱷᱚᱱᱟᱜ ᱞᱟᱹᱭ ᱠᱟᱫᱟ ᱠᱚ᱾ NTPC ᱨᱮᱱᱟᱜ ᱡᱟᱦᱟᱸᱭ ᱧᱩᱛᱩᱢ ᱵᱟᱝᱯᱮ ᱵᱟᱰᱟᱭᱟ, ᱞᱟᱹᱭ ᱟᱯᱮ ᱠᱟᱹᱱᱟᱹᱧ, ᱱᱮᱥᱱᱮᱞ ᱛᱷᱟᱨᱢᱟᱞ ᱯᱟᱣᱟᱨ ᱠᱚᱨᱯᱳᱨᱮᱥᱚᱱ ᱞᱤᱢᱤᱴᱮᱰ᱾ ᱛᱚ ᱜᱟᱭᱤᱥ, ᱧᱮᱞ ᱯᱮ, ᱱᱤᱛᱚᱜ ᱡᱟᱦᱟᱸ ᱢᱤᱫᱴᱮᱱ ᱟᱵᱚ ᱢᱟᱹᱱᱢᱤᱭᱟᱜ ᱡᱤᱣᱤ ᱛᱤᱱᱟᱹᱜ ᱠᱚᱥᱴᱚ ᱛᱮᱢ ᱧᱟᱢ ᱟᱠᱟᱫᱟ, ᱢᱟᱹᱱᱢᱤᱭᱟᱜ ᱡᱤᱣᱤ, ᱟᱢᱟᱜ ᱡᱤᱵᱚᱱ, ᱚᱱᱮ ᱚᱱᱟ ᱡᱤᱵᱚᱱ ᱵᱮᱵᱟᱹᱲᱤᱡ ᱡᱩᱫᱤ ᱱᱚᱥᱴᱚ ᱜᱤᱰᱤᱜᱼᱟ, ᱛᱤᱱᱟᱹᱜᱴᱟ ᱟᱵᱚ ᱴᱷᱮᱱ ᱠᱷᱟᱨᱟᱯ ᱠᱟᱱᱟ᱾ ᱛᱚ ᱱᱚᱝᱠᱟ ᱜᱮ ᱡᱟᱦᱟᱱ ᱜᱷᱚᱴᱚᱱᱟᱧ ᱞᱟᱹᱭ ᱟᱯᱮ ᱠᱟᱱ ᱫᱚ, ᱵᱤᱦᱟᱨ ᱨᱮ ᱜᱷᱚᱴᱚᱱᱟ ᱜᱷᱚᱴᱟᱣ ᱟᱠᱟᱱᱟ᱾ ᱦᱳᱭᱛᱳ ᱯᱟᱞᱮᱫ ᱥᱳᱥᱟᱞ ᱢᱤᱰᱤᱭᱟ ᱨᱮ ᱧᱮᱞ ᱟᱠᱟᱫ ᱜᱮᱭᱟ ᱯᱮ, ᱟᱨ ᱡᱟᱦᱟᱸᱭ ᱠᱚ ᱯᱟᱞᱮᱫ ᱵᱟᱝ ᱯᱮ ᱧᱮᱞ ᱟᱠᱟᱫᱟ, ᱱᱚᱣᱟ ᱵᱷᱤᱰᱤᱭᱳ ᱨᱮᱧ ᱞᱟᱹᱭ ᱨᱮᱱᱟᱜ ᱤᱧ ᱠᱳᱥᱤᱥ ᱟᱠᱟᱫᱟ᱾ ᱛᱚ ᱛᱮᱦᱮᱧ ᱨᱮᱱᱟᱜ ᱫᱚ ᱵᱟᱝ ᱠᱟᱱᱟ, ᱪᱟᱞᱟᱣᱮᱱ ᱥᱮᱴᱟᱨᱰᱮ ᱨᱮᱱᱟᱜ ᱜᱷᱚᱴᱚᱱᱟ ᱠᱟᱱᱟ, ᱥᱚᱱᱤᱵᱟᱨ ᱨᱮᱱᱟᱜ ᱜᱷᱚᱴᱚᱱᱟ ᱠᱟᱱᱟ᱾ ᱛᱚ ᱰᱮᱴ ᱫᱚ ᱠᱟᱱᱟ 9 ᱱᱚᱵᱷᱮᱢᱵᱚᱨ 2024 ᱥᱟᱞ ᱨᱮᱱᱟᱜ ᱠᱟᱱᱟ, ᱴᱷᱤᱠ ᱜᱮᱭᱟ᱾ 9 ᱱᱚᱵᱷᱮᱢᱵᱚᱨ 2024, ᱚᱱᱮ ᱪᱟᱞᱟᱣᱮᱱ ᱫᱚ 9 ᱱᱚᱵᱷᱮᱢᱵᱚᱨ᱾ ᱛᱚ ᱴᱨᱮᱱ ᱨᱮᱱᱟᱜ ᱥᱚᱝᱠᱷᱟ ᱫᱚ ᱛᱟᱦᱮᱸ ᱠᱟᱱᱟ 1501, ᱢᱟᱱᱮ 15204, ᱚᱱᱟ ᱱᱚᱢᱵᱚᱨ ᱛᱟᱦᱮᱸ ᱠᱟᱱᱟ, ᱴᱷᱤᱠ ᱜᱮᱭᱟ᱾ ᱛᱚ ᱡᱟᱦᱟᱸ ᱜᱷᱚᱴᱚᱱᱟ ᱜᱷᱚᱴᱟᱣ ᱞᱮᱱᱟ, ᱛᱚ ᱱᱚᱰᱮ ᱵᱟᱨᱚᱱᱤ ᱡᱚᱝᱥᱚᱱ ᱨᱮ ᱡᱟᱦᱟᱱ ᱜᱷᱚᱴᱚᱱᱟ ᱜᱷᱚᱴᱟᱣ ᱞᱮᱱᱟ, ᱵᱟᱨᱚᱱᱤ ᱡᱚᱝᱥᱚᱱ ᱡᱟᱦᱟᱸᱭ ᱵᱟᱝᱯᱮ ᱵᱟᱰᱟᱭᱟ, ᱱᱚᱣᱟ ᱫᱚ ᱦᱩᱭᱩᱜ ᱠᱟᱱᱟ ᱵᱤᱦᱟᱨ ᱥᱴᱮᱴ ᱨᱮ ᱯᱟᱲᱟᱜ ᱠᱟᱱᱟ, ᱵᱤᱦᱟᱨ ᱥᱴᱮᱴ ᱨᱮᱱᱟᱜ ᱵᱟᱨᱚᱱᱤ ᱡᱚᱝᱥᱚᱱ, ᱴᱷᱤᱠ ᱜᱮᱭᱟ ᱜᱟᱭᱤᱥ᱾ ᱛᱚ ᱱᱚᱰᱮ ᱡᱟᱦᱟᱸᱭ ᱠᱟᱹᱢᱤ ᱠᱟᱱ ᱛᱟᱦᱮᱸᱫ ᱥᱟᱱᱴᱤᱝ ᱢᱮᱱᱟᱜ, ᱛᱚ ᱩᱱᱤ ᱫᱚ ᱦᱩᱭᱩᱜ ᱠᱟᱱᱟ ᱚᱢᱚᱨ ᱠᱩᱢᱟᱨ ᱨᱟᱣᱩᱛ᱾ ᱚᱢᱚᱨ ᱠᱩᱢᱟᱨ ᱨᱟᱣᱩᱛ ᱚᱸᱰᱮ ᱠᱟᱹᱢᱤᱭᱮᱫ ᱛᱟᱦᱮᱸᱫ᱾ ᱟᱨ ᱤᱱᱟᱹ ᱥᱚᱢᱚᱭ ᱵᱟᱲᱟᱭᱟᱯᱮ ᱪᱷᱚᱴ ᱯᱩᱡᱟᱹ ᱠᱷᱟᱹᱛᱤᱨ ᱛᱮ ᱛᱤᱱᱟᱹᱜ ᱵᱤᱦᱟᱨᱤ ᱠᱚ ᱡᱟᱦᱟᱸ ᱛᱤᱱᱟᱹᱜ ᱜᱮ ᱠᱟᱹᱢᱤᱭᱟᱠᱚ, ᱵᱤᱥᱮᱥ ᱠᱟᱛᱮ ᱪᱷᱩᱴᱤ ᱨᱮ ᱪᱟᱞᱟᱣ ᱞᱮᱱᱟ ᱠᱚ, ᱚᱲᱟᱜ ᱥᱮᱱ ᱞᱮᱱᱟ ᱠᱚ, ᱟᱠᱚᱣᱟᱜ ᱰᱤᱭᱩᱴᱤ ᱵᱟᱹᱪᱩᱜᱼᱟ, ᱚᱱᱟ ᱠᱷᱟᱹᱛᱤᱨ ᱛᱮ ᱥᱮᱱ ᱞᱮᱱᱟ ᱠᱚ, ᱢᱟᱱᱮ ᱰᱤᱭᱩᱴᱤ ᱫᱚ ᱢᱮᱱᱟᱜᱼᱟ, ᱵᱟᱴ ᱪᱷᱩᱴᱤ ᱨᱮ ᱥᱮᱱ ᱞᱮᱱᱟ ᱠᱚ, ᱪᱷᱩᱴᱤ ᱦᱟᱛᱟᱣ ᱠᱟᱛᱮ ᱥᱮᱱ ᱞᱮᱱᱟ ᱠᱚ᱾ ᱛᱚ ᱤᱱᱟᱹ ᱥᱚᱢᱚᱭ ᱪᱤᱠᱟᱹ ᱞᱮᱫᱟᱭ ᱚᱢᱚᱨ ᱠᱩᱢᱟᱨ ᱨᱟᱣᱩᱛ, ᱟᱡ ᱱᱚᱰᱮ ᱩᱱᱤ ᱢᱟ ᱮᱢᱱᱤᱛᱮ ᱟᱡ ᱵᱟᱵᱟ ᱵᱷᱮᱠᱮᱱᱥᱤ ᱠᱷᱚᱱᱟᱜ ᱪᱟᱹᱠᱨᱤ ᱧᱟᱢ ᱞᱮᱫᱟᱭ, ᱠᱟᱨᱚᱱ ᱨᱮᱞᱣᱮ ᱨᱮᱱᱟᱜ ᱱᱚᱝᱠᱟ ᱜᱮ ᱨᱩᱞᱥ ᱢᱮᱱᱟᱜᱼᱟ ᱡᱮ ᱦᱚᱭᱛᱳ ᱟᱯᱮᱭᱟᱜ ᱯᱷᱮᱢᱮᱞᱤ ᱨᱮᱱ ᱥᱮ ᱟᱯᱮᱭᱟᱜ ᱯᱚᱨᱤᱵᱟᱨ ᱨᱮᱱ ᱡᱟᱦᱟᱸᱭ ᱜᱮ ᱡᱩᱫᱤ ᱨᱮᱞᱣᱮ ᱨᱮ ᱠᱟᱹᱢᱤᱭ ᱫᱟᱠᱚ, ᱦᱚᱭᱛᱳ ᱨᱳᱜᱽ ᱟᱡᱟᱨ ᱛᱮ ᱠᱤᱝᱵᱟ ᱡᱟᱦᱟᱸ ᱞᱮᱠᱟᱛᱮ ᱦᱚᱭᱛᱳ ᱩᱱᱤ ᱡᱩᱫᱤ ᱰᱮᱛᱷ ᱮᱱᱟᱭ ᱥᱮ ᱢᱨᱤᱛᱛᱩᱭᱮᱱᱟᱭ, ᱛᱚ ᱩᱱᱤᱭᱟᱜ ᱵᱷᱮᱠᱮᱱᱥᱤ ᱨᱮ ᱡᱟᱦᱟᱸᱭ ᱜᱮ ᱟᱭᱟᱜ ᱛᱤᱱᱟᱹᱜ ᱫᱤᱱ ᱯᱚᱨᱡᱚᱱᱛᱚ ᱪᱟᱹᱠᱨᱤ ᱨᱮᱱᱟᱜ ᱢᱮᱭᱟᱫ ᱛᱟᱦᱮᱸ ᱠᱟᱱ ᱛᱟᱭᱟ, ᱱᱚᱰᱮ ᱟᱭᱤᱡ ᱵᱮᱴᱟ ᱦᱩᱭᱩᱜ, ᱟᱭᱤᱡ ᱡᱟᱦᱟᱸᱭ ᱟᱯᱚᱱ ᱯᱚᱨᱤᱵᱟᱨ ᱨᱤᱱᱤᱡ ᱜᱮ ᱨᱤᱞᱮᱴᱤᱵᱷ ᱡᱟᱦᱟᱸᱭ ᱜᱮ ᱱᱚᱰᱮ ᱠᱟᱹᱢᱤ ᱫᱟᱲᱮᱭᱟᱜᱼᱟᱭ, ᱠᱟᱹᱢᱤ ᱮᱢᱟᱭᱟᱠᱚ ᱚᱱᱟ ᱵᱷᱮᱠᱮᱱᱥᱤ ᱨᱮ᱾ ᱛᱚ ᱚᱱᱮ ᱚᱱᱠᱟ ᱠᱟᱛᱮᱫ ᱩᱱᱤ ᱦᱚᱸ ᱚᱢᱚᱨ ᱠᱩᱢᱟᱨ ᱦᱚᱸᱭ ᱧᱟᱢ ᱞᱮᱫᱟᱭ᱾ ᱮᱭᱵᱟᱨᱮ ᱱᱚᱰᱮ ᱪᱤᱠᱟᱹ ᱞᱮᱱᱟ? ᱱᱚᱰᱮ ᱧᱮᱞ ᱢᱮ, ᱢᱤᱫᱴᱮᱱ ᱴᱨᱮᱱ ᱨᱮᱱᱟᱜ ᱤᱧᱡᱤᱱ ᱥᱟᱞᱟᱜ ᱟᱨ ᱢᱤᱫᱴᱮᱱ ᱴᱨᱮᱱ ᱨᱮᱱᱟᱜ ᱡᱩᱲᱟᱹᱭᱮᱫ ᱛᱟᱦᱮᱸᱫ ᱮ, ᱥᱟᱱᱴᱤᱝ ᱢᱮᱱᱟᱜ ᱠᱟᱹᱢᱤᱭᱮᱫ ᱛᱟᱦᱮᱸᱫ ᱮ, ᱴᱷᱤᱠ ᱜᱮᱭᱟ᱾ ᱛᱚ ᱟᱡ ᱡᱟᱦᱟᱸ ᱡᱩᱲᱟᱹᱭᱮᱫ ᱛᱟᱦᱮᱸᱫ, ᱱᱚᱣᱟ ᱫᱚ ᱞᱟᱹᱭᱟᱠᱚ ᱵᱩᱯᱷᱟᱨ ᱠᱚ ᱢᱮᱛᱟᱜ ᱠᱟᱱᱟ, ᱴᱷᱤᱠ ᱟᱪᱷᱮ᱾ ᱵᱩᱯᱷᱟᱨ ᱫᱚ ᱱᱚᱣᱟ ᱥᱤᱥᱴᱮᱢ ᱛᱮᱜᱮ ᱞᱟᱜᱟᱣ ᱜᱮᱭᱟ ᱠᱚ ᱡᱮ ᱟᱢ ᱥᱟᱵ ᱢᱮ, ᱤᱧ ᱵᱩᱯᱷᱟᱨ ᱨᱮᱱᱟᱜ ᱤᱧ ᱠᱟᱹᱢᱤᱭᱮᱫᱟ, ᱵᱩᱯᱷᱟᱨ ᱨᱮᱱᱟᱜ ᱠᱟᱹᱢᱤ ᱤᱧ ᱮᱠᱞᱟ ᱜᱤᱧ ᱡᱚᱭᱮᱱᱴᱟ, ᱚᱱᱠᱟ ᱢᱟ ᱵᱟᱝᱟ᱾ ᱚᱱᱟ ᱫᱷᱟᱨᱮ ᱨᱮᱱ ᱰᱟᱭᱵᱷᱟᱨ ᱦᱚᱸ ᱛᱟᱦᱮᱱᱟᱠᱚ, ᱱᱚᱣᱟ ᱫᱷᱟᱨᱮ ᱨᱮᱱ ᱰᱟᱭᱵᱷᱟᱨ ᱦᱚᱸ ᱛᱟᱦᱮᱱᱟᱠᱚ, ᱵᱟᱨᱭᱟ ᱴᱨᱮᱱ ᱥᱮᱫ ᱨᱮᱱᱟᱜ ᱜᱮ᱾ ᱟᱨ ᱤᱧ ᱚᱠᱚᱭ ᱥᱟᱵ ᱢᱮ ᱠᱟᱹᱢᱤᱭᱟ ᱱᱚᱰᱮ ᱵᱷᱤᱛᱨᱤ ᱵᱚᱞᱚ ᱠᱟᱛᱮ, ᱩᱱᱤ ᱦᱚᱸ ᱛᱟᱦᱮᱱᱟᱭ᱾ ᱟᱨ ᱥᱟᱵ ᱢᱮ ᱟᱨ ᱢᱤᱫᱴᱤᱱ ᱚᱠᱚᱭ ᱡᱟᱦᱟᱸ ᱵᱟᱨ ᱦᱚᱲ ᱜᱮ ᱡᱮ ᱰᱟᱭᱨᱮᱠᱥᱮᱱ ᱮᱢᱟ ᱠᱤᱱᱟᱭ ᱡᱮ ᱱᱚᱣᱟᱴᱟᱜ ᱥᱟᱵ ᱢᱮ ᱡᱚᱠᱷᱚᱱ ᱤᱧᱡᱤᱱ ᱴᱟᱜ ᱮ ᱡᱩᱲᱟᱹᱣᱟᱭ ᱱᱚᱣᱟ ᱫᱷᱟᱨᱮ, ᱚᱱᱟ ᱤᱧᱡᱤᱱ ᱡᱩᱲᱟᱹᱣ ᱞᱟᱹᱜᱤᱫ ᱛᱮ ᱟᱨ ᱢᱤᱫ ᱦᱚᱲᱟᱜ ᱦᱮᱞᱯ ᱫᱚ ᱞᱟᱜᱟᱜ ᱠᱟᱱ ᱜᱮᱭᱟ᱾ ᱠᱟᱨᱚᱱ ᱩᱱᱤ ᱟᱡ ᱡᱩᱫᱤ ᱤᱥᱟᱨᱟ ᱮᱢᱚᱜᱼᱟᱭ, ᱛᱟᱦᱚᱞᱮ ᱢᱟ ᱵᱩᱡᱽ ᱫᱟᱲᱮᱭᱟᱜᱼᱟᱭ ᱥᱮ᱾ ᱟᱨ ᱤᱥᱟᱨᱟ ᱮᱢ ᱞᱮᱠᱷᱟᱱᱮ, ᱛᱚᱠᱷᱚᱱ ᱜᱮ ᱟᱡ ᱱᱚᱰᱮ ᱡᱚᱭᱮᱱᱴ ᱮ ᱫᱟᱲᱮᱭᱟᱜᱼᱟᱭ᱾ ᱦᱚᱭᱛᱳ ᱡᱟᱦᱟᱸᱴᱟᱜ ᱦᱚᱭᱛᱳ ᱞᱟᱦᱟ ᱥᱮᱫ ᱥᱮᱱᱚᱜᱼᱟ, ᱚᱱᱟ ᱟᱡ ᱰᱟᱭᱨᱮᱠᱥᱮᱱ ᱞᱟᱹᱭᱟ ᱵᱟᱝᱟ ᱞᱟᱦᱟᱭ ᱯᱮ, ᱟᱨ ᱟᱡ ᱡᱩᱫᱤ ᱞᱟᱹᱭᱟ ᱵᱟᱝᱟ ᱚᱱᱟ ᱟᱨᱚ ᱵᱮᱠᱚᱜᱼᱟ, ᱛᱚ ᱵᱮᱠ ᱦᱩᱭᱩᱜᱼᱟ᱾ ᱛᱚ ᱚᱱᱮ ᱚᱱᱠᱟ ᱢᱤᱫᱴᱮᱱ ᱥᱤᱪᱩᱭᱮᱥᱚᱱ᱾ ᱛᱚ ᱱᱚᱰᱮ ᱪᱤᱠᱟᱹ ᱞᱮᱱᱟ? ᱛᱚ ᱱᱚᱰᱮ ᱰᱟᱭᱵᱷᱟᱨ ᱜᱟᱞᱛᱤ ᱠᱮᱫᱟᱭ ᱪᱮᱫ? ᱱᱚᱰᱮ ᱜᱟᱞᱛᱤ ᱚᱱᱟ ᱵᱩᱯᱷᱟᱨ ᱟᱡ ᱢᱟᱱᱮ ᱚᱸᱰᱮ ᱡᱚᱠᱷᱚᱱ ᱡᱚᱭᱮᱱᱴ ᱮᱫ ᱛᱟᱦᱮᱸᱫ ᱮ, ᱡᱚᱠᱷᱚᱱ ᱡᱚᱭᱮᱱᱴ ᱮᱫ ᱛᱟᱦᱮᱸᱫ ᱮ, ᱛᱚᱠᱷᱚᱱ ᱟᱡ ᱵᱟᱭ ᱫᱤᱥᱟᱹ ᱠᱟᱫᱟ᱾ ᱟᱹᱠᱤᱱ ᱵᱷᱟᱵᱟ ᱠᱟᱫᱟ ᱠᱤᱱ ᱯᱩᱱ ᱦᱚᱲᱟᱜ ᱠᱟᱹᱢᱤ ᱵᱟᱨ ᱦᱚᱲ ᱛᱮᱜᱮ ᱠᱟᱹᱢᱤᱭᱟᱠᱤᱱ, ᱚᱱᱮ ᱚᱱᱠᱟ ᱥᱤᱪᱩᱭᱮᱥᱚᱱ ᱠᱟᱱᱟ᱾ ᱠᱟᱨᱚᱱ ᱪᱷᱚᱴ ᱯᱩᱡᱟᱹ ᱥᱚᱢᱚᱭ ᱡᱟᱦᱟᱸᱭ ᱵᱤᱦᱟᱨᱤ ᱠᱚ ᱛᱟᱦᱮᱱᱟᱠᱚ, ᱱᱩᱠᱩ ᱱᱚᱰᱮ ᱠᱷᱚᱱᱟᱜ ᱪᱷᱩᱴᱤ ᱨᱮ ᱪᱟᱞᱟᱣ ᱠᱟᱱᱟ ᱠᱚ᱾ ᱮᱵᱟᱨ ᱪᱷᱩᱴᱤ ᱨᱮ ᱪᱟᱞᱟᱣ ᱠᱟᱱ ᱠᱷᱟᱱ ᱠᱚ ᱪᱤᱠᱟᱹᱜ ᱠᱟᱱᱟ? ᱮᱵᱟᱨᱮ ᱯᱩᱱ ᱦᱚᱲᱟᱜ ᱠᱟᱹᱢᱤ ᱡᱩᱫᱤ ᱵᱟᱨ ᱦᱚᱲ ᱛᱮᱢ ᱠᱚᱨᱟᱣᱟ, ᱪᱤᱠᱟᱹᱜᱼᱟ? ᱚᱜᱷᱚᱴᱚᱱ ᱢᱟ ᱜᱷᱚᱴᱟᱜ ᱜᱮᱭᱟ᱾ ᱛᱚ ᱚᱱᱠᱟ ᱜᱮ ᱩᱱᱤ ᱥᱟᱞᱟᱜ ᱦᱚᱸ ᱦᱩᱭᱮᱱᱟ᱾ ᱪᱮᱫᱠᱟ ᱦᱩᱭᱮᱱᱟ? ᱛᱚ ᱡᱚᱠᱷᱚᱱ ᱵᱩᱯᱷᱟᱨ ᱨᱮ ᱡᱚᱭᱮᱱᱴ ᱮ ᱛᱟᱦᱮᱸᱫ, ᱡᱟᱦᱟᱸᱭ ᱢᱤᱫᱴᱤᱝ ᱢᱮᱱᱮ ᱛᱟᱦᱮᱸ ᱠᱟᱱᱟ ᱱᱚᱰᱮ ᱧᱮᱞ ᱞᱟᱹᱜᱤᱫ, ᱩᱱᱤ ᱪᱤᱠᱟᱹ ᱠᱟᱫᱟᱭ? ᱰᱟᱭᱵᱷᱟᱨ ᱠᱮ ᱢᱟᱱᱮ ᱚᱱᱟ ᱜᱟᱹᱲᱤ ᱞᱟᱦᱟ ᱥᱮᱫ ᱵᱟᱝ ᱤᱫᱤ ᱠᱟᱛᱮᱫ ᱩᱱᱤ ᱛᱟᱭᱱᱚᱢ ᱥᱮᱫ ᱢᱟᱱᱮ ᱟᱹᱜᱩ ᱠᱟᱫᱟᱭ᱾ ᱞᱟᱹᱭ ᱠᱟᱫᱮᱭᱟᱭ ᱢᱟᱲᱟᱝ ᱥᱮᱫ ᱤᱫᱤ, ᱟᱡ ᱫᱚ ᱰᱟᱭᱵᱷᱟᱨ ᱪᱤᱠᱟᱹ ᱠᱮᱫᱟᱭ? ᱵᱮᱠ ᱠᱟᱫᱟᱭ᱾ ᱵᱮᱠ ᱠᱟᱫ ᱠᱷᱟᱱᱮ ᱪᱤᱠᱟᱹ ᱠᱟᱱᱟᱭ? ᱵᱮᱠ ᱠᱟᱫ ᱠᱷᱟᱱᱮ ᱜᱮ ᱟᱭᱟᱜ ᱡᱤᱣᱤᱴᱟᱜ ᱪᱟᱞᱟᱣᱮᱱ ᱛᱟᱭᱟ᱾ ᱚᱱᱮ ᱚᱱᱠᱟ ᱢᱤᱫᱴᱤᱝ ᱥᱤᱪᱩᱭᱮᱥᱚᱱ ᱱᱚᱰᱮ ᱵᱮᱱᱟᱣ ᱠᱟᱫᱟ᱾ ᱮᱵᱟᱨ ᱱᱚᱣᱟ ᱢᱟ ᱡᱚᱠᱷᱚᱱ ᱦᱩᱭᱮᱱᱟ, ᱚᱱᱟ ᱦᱩᱭ ᱛᱟᱭᱱᱚᱢ ᱩᱱᱤ ᱟᱡ ᱡᱩᱫᱤ ᱡᱟᱦᱟᱸᱭ ᱨᱮᱞᱣᱮ ᱰᱟᱭᱵᱷᱟᱨ ᱛᱟᱦᱮᱸ ᱠᱟᱱᱟᱭ, ᱡᱟᱦᱟᱸᱭ ᱜᱟᱹᱰᱤᱴᱟᱜ ᱵᱮᱠ ᱞᱮᱫ ᱫᱚᱭ, ᱩᱱᱤ ᱰᱟᱭᱵᱷᱟᱨ ᱡᱩᱫᱤ ᱢᱚᱱᱮ ᱠᱟᱜᱼᱟᱭ ᱚᱱᱟ ᱜᱟᱹᱰᱤᱴᱟᱜ ᱟᱨᱚ ᱤᱢᱤᱰᱤᱭᱮᱴᱞᱤ ᱚᱱᱟ ᱜᱟᱹᱰᱤᱴᱟᱜ ᱥᱟᱢᱟᱝ ᱫᱟᱲᱮ ᱠᱟᱜᱼᱟᱭ᱾ ᱠᱟᱨᱚᱱ ᱚᱱᱟ ᱩᱱᱤ ᱡᱟᱦᱟᱸᱭ ᱡᱚᱠᱷᱚᱱ ᱪᱤᱯᱟᱹᱭᱮᱱᱟᱭ ᱱᱚᱰᱮ, ᱪᱤᱯᱟᱹ ᱠᱟᱛᱮ ᱱᱚᱰᱮ ᱞᱟᱜᱟᱛᱮ ᱦᱳᱭᱛᱳ ᱥᱚᱸᱜᱮ ᱥᱚᱸᱜᱮ ᱠᱷᱟᱱ ᱫᱚ ᱦᱳᱭᱛᱳ 1 ᱢᱤᱱᱤᱴ 2 ᱢᱤᱱᱤᱴ ᱢᱚᱫᱽᱫᱷᱮ ᱦᱳᱭᱛᱳ ᱠᱷᱟᱱ ᱫᱚ ᱦᱳᱭᱛᱳ ᱵᱟᱧᱪᱟᱣ ᱨᱮᱱᱟᱜ ᱢᱤᱫᱴᱤᱡ ᱪᱟᱱᱥ ᱛᱟᱦᱮᱸ, ᱦᱳᱭᱛᱳ ᱟᱸᱡᱮᱫ ᱟᱠᱟᱱ ᱜᱮᱭᱟᱭ, ᱵᱟᱴ ᱩᱱᱤ ᱦᱳᱭᱛᱳ ᱵᱟᱧᱪᱟᱣ ᱨᱮᱱᱟᱜ ᱢᱤᱫᱴᱤᱝ ᱠᱳᱥᱤᱥ ᱠᱚᱜᱼᱟ ᱥᱮ ᱵᱟᱧᱪᱟᱣ ᱨᱮᱱᱟᱜ ᱢᱤᱫᱴᱤᱝ ᱪᱟᱱᱥ ᱛᱟᱦᱮᱸ ᱠᱚᱜᱼᱟ, ᱠᱤᱱᱛᱩ ᱚᱱᱟ ᱦᱚᱸ ᱵᱟᱹᱪᱩᱜᱼᱟ᱾ ᱠᱟᱨᱚᱱ ᱚᱱᱟ ᱦᱩᱭ ᱯᱚᱨ ᱰᱟᱭᱵᱷᱟᱨ ᱪᱤᱠᱟᱹ ᱠᱮᱫᱟᱭ? ᱰᱟᱭᱵᱷᱟᱨ ᱚᱸᱰᱮ ᱠᱷᱚᱱᱟᱜ ᱫᱟᱹᱲ ᱠᱮᱫᱟᱭ᱾ ᱚᱱᱟ ᱧᱮᱞ ᱠᱟᱛᱮ, ᱚᱱᱟ ᱜᱷᱚᱴᱚᱱᱟ ᱧᱮᱞ ᱠᱟᱛᱮ ᱱᱚᱸᱰᱮ ᱠᱷᱚᱱᱟᱜ ᱫᱟᱹᱲ ᱠᱮᱫᱟᱭ᱾ ᱩᱱᱤ ᱰᱟᱭᱵᱷᱟᱨ ᱡᱩᱫᱤ ᱱᱚᱣᱟᱴᱟᱜ ᱠᱚᱨᱟᱣ ᱠᱟᱜᱼᱟᱭ, ᱛᱟᱦᱚᱞᱮ ᱚᱱᱠᱟ ᱵᱟᱝ ᱦᱩᱭ ᱠᱚᱜᱼᱟ᱾ ᱱᱚᱸᱰᱮ ᱡᱩᱫᱤ ᱦᱚᱲ ᱦᱚᱸ ᱛᱟᱦᱮᱸ ᱠᱚᱜᱼᱟ ᱠᱚ, ᱱᱚᱝᱠᱟ ᱵᱟᱝ ᱦᱩᱭ ᱠᱚᱜᱼᱟ᱾ ᱱᱚᱸᱰᱮ ᱨᱮᱞᱣᱮ ᱨᱮᱱᱟᱜ ᱦᱚᱸ ᱫᱳᱥ ᱢᱮᱱᱟᱜᱼᱟ, ᱟᱨ ᱡᱟᱦᱟᱸ ᱠᱚᱨᱢᱚᱪᱟᱨᱤ ᱢᱮᱱᱟᱜᱼᱟ, ᱱᱩᱠᱩᱣᱟᱜ ᱦᱚᱸ ᱫᱳᱥ ᱢᱮᱱᱟᱜᱼᱟ᱾ ᱤᱧᱟᱹᱜ ᱫᱚ ᱥᱚᱡᱟ ᱠᱟᱛᱷᱟ ᱠᱟᱱ ᱛᱤᱧᱟᱹ ᱡᱮ ᱚᱠᱚᱭ ᱚᱠᱟᱴᱟᱜ ᱠᱟᱹᱢᱤ ᱠᱟᱱ ᱛᱟᱭᱟ, ᱩᱱᱤ ᱚᱱᱟᱴᱟᱜ ᱠᱟᱹᱢᱤᱭᱟᱭ᱾ ᱤᱧ ᱫᱟᱲᱮᱭᱟᱜ ᱢᱮᱫ ᱛᱮ ᱥᱮ ᱤᱧ ᱚᱱᱟ ᱠᱟᱹᱢᱤ ᱠᱚᱨᱟᱣ ᱠᱟᱹᱫᱟᱹᱧ ᱢᱟᱲᱟᱝ ᱛᱮᱦᱚᱸ, ᱱᱤᱛᱚᱜ ᱤᱧ ᱠᱚᱨᱟᱣᱟ, ᱚᱱᱠᱟ ᱫᱚ ᱵᱟᱝᱟ᱾ ᱛᱚ ᱟᱢ ᱡᱟᱦᱟᱸ ᱵᱷᱮᱠᱮᱱᱥᱤ ᱨᱮ ᱠᱟᱹᱢᱤ ᱧᱟᱢ ᱠᱟᱫᱟᱢ, ᱟᱢᱟᱜ ᱵᱷᱮᱠᱮᱱᱥᱤ ᱚᱱᱩᱡᱟᱭᱤ ᱛᱮ ᱠᱟᱹᱢᱤ ᱢᱮ᱾ ᱠᱟᱨᱚᱱ ᱟᱢᱟᱜ ᱱᱚᱣᱟ ᱫᱚ ᱟᱢ ᱮᱠᱥᱯᱤᱨᱤᱭᱮᱱᱥ ᱠᱟᱱᱟᱢ, ᱟᱢᱟᱜ ᱮᱠᱥᱯᱤᱨᱤᱭᱮᱱᱥ, ᱟᱢ ᱦᱚᱭᱛᱳᱢ ᱫᱟᱲᱮᱭᱟᱜᱼᱟ, ᱥᱟᱵ ᱠᱟᱛᱮ ᱟᱢ ᱦᱚᱭᱛᱳᱢ ᱫᱟᱲᱮᱭᱟᱜᱼᱟ᱾ ᱮᱵᱟᱨᱮ ᱫᱟᱲᱮᱭᱟᱜ ᱢᱮᱱᱛᱮ ᱠᱟᱹᱢᱤᱭᱟᱢ, ᱚᱱᱠᱟ ᱫᱚ ᱵᱟᱝᱟ᱾ ᱮᱭᱵᱟᱨᱮ ᱥᱟᱵ ᱢᱮ ᱢᱤᱫᱴᱤᱝ ᱢᱟᱹᱱᱢᱤ ᱦᱚᱭᱛᱳ ᱡᱟᱦᱟᱸ ᱦᱚᱭᱛᱳ ᱚᱜᱷᱚᱴᱚᱱ ᱜᱷᱚᱴᱟᱜ ᱠᱟᱱᱟ, ᱱᱚᱰᱮ ᱟᱢ ᱦᱮᱞᱯ ᱞᱟᱹᱜᱤᱫ ᱫᱚ ᱜᱚᱲᱚ ᱥᱚᱯᱚᱦᱚᱫ ᱮᱢ ᱫᱟᱲᱮᱭᱟᱜ ᱟᱢ, ᱵᱟᱴ ᱟᱢᱟᱜ ᱦᱚᱭᱛᱳ ᱚᱠᱟ ᱵᱷᱮᱠᱮᱱᱥᱤ ᱨᱮᱱᱟᱜ ᱠᱟᱹᱢᱤ ᱠᱟᱱᱟ, ᱚᱱᱟ ᱠᱟᱹᱢᱤ ᱢᱮ᱾ ᱟᱢ ᱵᱟᱵᱟᱣᱟᱜ ᱡᱟᱦᱟᱸ ᱵᱷᱮᱠᱮᱱᱥᱤ ᱛᱟᱦᱮᱸ ᱠᱟᱱ ᱛᱟᱭᱟ, ᱟᱭᱟᱜ ᱱᱚᱣᱟ ᱜᱮ ᱡᱩᱫᱤ ᱠᱟᱹᱢᱤ ᱠᱟᱜᱼᱟᱭ, ᱠᱳᱱᱳ ᱥᱚᱢᱚᱥᱥᱟ ᱵᱟᱝ ᱦᱩᱭ ᱠᱚᱜᱼᱟ, ᱠᱳᱱᱳ ᱯᱨᱚᱵᱞᱮᱢ ᱵᱟᱝ ᱦᱩᱭ ᱠᱚᱜᱼᱟ᱾ ᱛᱚ ᱱᱚᱝᱠᱟ ᱯᱨᱚᱵᱞᱮᱢ ᱨᱮ ᱵᱟᱭ ᱯᱷᱮᱥ ᱠᱟᱭ᱾ ᱛᱚ ᱵᱟᱴ ᱩᱱᱤ ᱪᱤᱠᱟᱹ ᱠᱮᱫᱟᱭ? ᱟᱡ ᱮᱴᱟᱜ ᱮᱴᱟᱜ ᱡᱩᱫᱤᱢ ᱠᱟᱹᱢᱤᱭᱟ, ᱚᱱᱠᱟ ᱜᱮ ᱦᱩᱭᱩᱜᱼᱟ᱾ ᱱᱤᱛᱚᱜ ᱩᱱᱤᱭᱟᱜ ᱮᱡᱽ 35 ᱤᱭᱟᱨ ᱠᱟᱱ ᱛᱟᱭᱟ, ᱛᱚ ᱢᱮᱨᱮᱡᱽ ᱨᱮᱱᱟᱜ ᱦᱚᱸ ᱟᱭᱳᱡᱚᱱ ᱪᱟᱞᱟᱜ ᱠᱟᱱ ᱛᱟᱦᱮᱸᱫ, ᱦᱟᱱᱛᱮ ᱦᱚᱸ ᱞᱚᱱᱰᱚ ᱵᱷᱚᱱᱰᱚᱭᱮᱱᱟ᱾ ᱛᱚ ᱚᱱᱮ ᱚᱱᱠᱟ ᱢᱤᱫᱴᱮᱱ ᱥᱤᱪᱩᱭᱮᱥᱚᱱ, ᱟᱵᱚ ᱴᱷᱮᱱ ᱢᱤᱫᱴᱮᱱ ᱵᱮᱰ ᱱᱤᱭᱩᱡᱽ᱾ ᱛᱚ ᱚᱱᱟ ᱟᱯᱮ ᱥᱳᱥᱟᱞ ᱢᱤᱰᱤᱭᱟ ᱨᱮᱦᱚᱸ, ᱡᱟᱦᱟᱱ ᱥᱳᱥᱟᱞ ᱢᱤᱰᱤᱭᱟ ᱨᱮᱜᱮ ᱪᱟᱞᱟᱜ ᱯᱮ, ᱱᱚᱣᱟ ᱵᱟᱨᱮ ᱛᱮᱫᱚ ᱢᱮᱱᱮᱫᱼᱟ ᱠᱚ᱾ ᱛᱚ ᱱᱚᱰᱮ ᱚᱠᱚᱭᱟᱜ ᱫᱳᱥ ᱢᱮᱱᱟᱜᱼᱟ? ᱟᱯᱮ ᱜᱮ ᱠᱚᱢᱮᱱᱴ ᱛᱟᱞᱟᱛᱮ ᱡᱟᱱᱟᱣᱟᱱ ᱯᱮ᱾ ᱱᱚᱰᱮ ᱨᱮᱞᱣᱮ ᱨᱮᱱᱟᱜ ᱟᱠᱚᱣᱟᱜ ᱜᱮ ᱜᱟᱹᱞᱛᱤ ᱢᱮᱱᱟᱜᱼᱟ, ᱥᱮ ᱡᱟᱦᱟᱸᱭ ᱢᱟᱹᱱᱢᱤ ᱱᱚᱝᱠᱟ ᱡᱤᱣᱤᱴᱟᱜ ᱪᱟᱞᱟᱣᱮᱱ ᱛᱟᱭ ᱫᱚ ᱩᱱᱤᱭᱟᱜ ᱜᱟᱹᱞᱛᱤ ᱢᱮᱱᱟᱜᱼᱟ, ᱥᱮ ᱱᱚᱰᱮ ᱨᱮᱱ ᱡᱟᱦᱟᱸ ᱠᱚᱨᱢᱚᱪᱟᱨᱤ ᱠᱚ, ᱨᱮᱞ ᱨᱮᱱ ᱠᱚᱨᱢᱚᱪᱟᱨᱤ ᱠᱚ ᱛᱟᱦᱮᱸ ᱠᱟᱱᱟ ᱠᱚ, ᱱᱩᱠᱩᱣᱟᱜ ᱜᱟᱹᱞᱛᱤ ᱢᱮᱱᱟᱜᱼᱟ? ᱟᱯᱮ ᱠᱚᱢᱮᱱᱴ ᱛᱟᱞᱟᱛᱮ ᱤᱧ ᱵᱟᱰᱟᱭ ᱦᱚᱪᱚᱧ ᱯᱮ᱾